ᱛᱚ ᱛᱮᱦᱮᱧ ᱫᱚ ᱦᱩᱭᱩᱜ ᱠᱟᱱ ᱛᱟᱵᱚᱱᱟ 2 ᱚᱠᱴᱳᱵᱚᱨ 2025, ᱟᱨ ᱱᱚᱣᱟ ᱫᱚ ᱢᱟᱱᱮ 1 ᱚᱠᱴᱳᱵᱚᱨ 2025 ᱨᱮᱱᱟᱜ ᱛᱟᱨᱟᱥᱤᱧ ᱵᱮᱲᱟ ᱨᱮᱱᱟᱜ ᱵᱷᱤᱰᱤᱭᱳ ᱠᱟᱱᱟ᱾ ᱛᱚ ᱤᱱᱟᱹ ᱦᱤᱞᱳᱜ ᱢᱟᱭ ᱥᱤᱛᱩᱝ ᱞᱮᱫ ᱜᱮ ᱛᱟᱦᱮᱱ, ᱛᱟᱨᱟᱥᱤᱧ ᱵᱮᱲᱟ ᱱᱚᱜᱼᱚᱭ ᱡᱚᱜ ᱡᱷᱟᱲ ᱠᱚ ᱪᱟᱵᱟ ᱵᱟᱲᱟ ᱠᱮᱫ ᱟᱹᱧ ᱱᱟᱦᱟᱜ, ᱟᱨ ᱱᱚᱣᱟ ᱠᱚ ᱪᱟᱵᱟ ᱵᱟᱲᱟ ᱠᱟᱛᱮ ᱪᱷᱟᱛᱚ ᱨᱮ ᱞᱩᱜᱽᱲᱤ ᱠᱚᱧ ᱛᱟᱥᱮ ᱟᱠᱟᱫᱼᱟ, ᱟᱨᱦᱚᱸ ᱥᱟᱦᱟᱱ ᱠᱚᱧ ᱛᱟᱥᱮ ᱟᱠᱟᱫᱼᱟ, ᱚᱱᱟ ᱠᱚᱦᱚᱸ ᱟᱹᱜᱩ ᱦᱩᱭᱩᱜᱼᱟ᱾ ᱛᱚ ᱤᱧ ᱡᱚᱜ ᱠᱚ ᱪᱟᱵᱟ ᱵᱟᱲᱟ ᱠᱟᱛᱮ ᱞᱩᱜᱽᱲᱤ ᱟᱹᱜᱩᱧ ᱪᱟᱞᱟᱜ ᱞᱟᱹᱜᱤᱫ, ᱤᱱᱟᱹᱜ ᱛᱮᱜᱮ ᱨᱤᱢᱤᱞᱮ ᱩᱱᱟᱹᱣ ᱟᱹᱜᱩ ᱟᱠᱟᱫᱼᱟ᱾ ᱟᱨ ᱱᱤᱛᱚᱜ ᱡᱚᱡᱚᱜ ᱚᱠᱛᱚ ᱛᱮᱫᱚ ᱱᱟᱦᱟᱜ ᱨᱤᱢᱤᱞ ᱯᱩᱨᱟᱹ ᱥᱚᱠᱛᱚ ᱩᱱᱟᱹᱣ ᱟᱛᱮ ᱟᱹᱜᱩ ᱟᱠᱟᱫᱼᱟᱭ, ᱢᱟᱱᱮ ᱫᱟᱜ ᱧᱩᱨᱩᱜ ᱵᱟᱨᱟᱵᱟᱨᱤ ᱜᱮ ᱧᱮᱞᱚᱜ ᱠᱟᱱ ᱛᱟᱦᱮᱸᱫ᱾ ᱛᱚ ᱱᱚᱣᱟ ᱠᱚ ᱡᱚᱜ ᱵᱟᱲᱟ ᱠᱟᱛᱮ ᱪᱟᱞᱟᱣ ᱦᱩᱭᱱᱟ ᱪᱷᱟᱛᱚ ᱥᱮᱱ ᱜᱮ, ᱟᱨ ᱪᱷᱟᱛᱚ ᱪᱟᱞᱟᱣ ᱠᱟᱛᱮ ᱧᱮᱞ ᱠᱮᱫ ᱠᱤᱱᱟᱹᱧ ᱵᱤᱴᱤ ᱟᱨ ᱵᱤᱴᱤ ᱟᱡ ᱵᱟᱵᱟ ᱫᱚ ᱩᱱᱠᱤᱱ ᱫᱚ ᱞᱟᱛᱟᱨ ᱥᱮᱱ ᱨᱮ ᱠᱷᱮᱞᱰᱩ ᱠᱟᱱ ᱛᱟᱦᱮᱱ ᱠᱤᱱ, ᱠᱷᱮᱞ ᱵᱟᱲᱟᱭᱮᱫ ᱛᱟᱦᱮᱱ ᱠᱤᱱ᱾ ᱟᱨ ᱱᱤᱛᱚᱜ ᱥᱤᱛᱩᱝ ᱠᱚᱦᱚᱸᱭ ᱨᱟᱲᱮᱡ ᱟᱠᱟᱫᱼᱟᱭ, ᱚᱱᱟ ᱪᱤᱠᱟᱹ ᱟᱨ ᱨᱤᱢᱤᱞ ᱨᱤᱢᱤᱞᱮ ᱫᱮᱠᱷᱟᱣᱮᱫᱼᱟ, ᱛᱚ ᱵᱤᱴᱤ ᱫᱟᱬᱟᱱ ᱟᱞᱚᱭ ᱪᱟᱞᱟᱜ ᱢᱮ, ᱚᱱᱟ ᱪᱤᱠᱟᱹ ᱵᱤᱴᱤ ᱟᱡ ᱵᱟᱵᱟ ᱵᱤᱴᱤ ᱥᱟᱞᱟᱜ ᱮ ᱠᱷᱮᱞ ᱠᱟᱱᱟᱭ᱾ ᱛᱚ ᱱᱚᱝᱠᱟ ᱛᱮᱦᱚᱸ ᱟᱹᱠᱤᱱ ᱫᱚ ᱟᱹᱰᱤ ᱡᱳᱨ ᱠᱤᱱ ᱯᱚᱴᱟᱜ ᱟᱹᱠᱤᱱ ᱟᱨ ᱟᱹᱠᱤᱱ ᱜᱮ ᱠᱷᱮᱞᱰᱩ ᱵᱟᱲᱟᱭᱟᱠᱤᱱ᱾ ᱟᱨ ᱤᱧ ᱫᱚ ᱚᱱᱠᱟ ᱵᱤᱴᱤ ᱠᱷᱮᱞᱰᱩ ᱞᱟᱹᱜᱤᱫ ᱫᱚ ᱥᱚᱢᱚᱭ ᱵᱟᱹᱧ ᱮᱢ ᱫᱟᱲᱮᱭᱟᱭᱟ᱾ ᱛᱚ ᱡᱟᱹᱥᱛᱤ ᱫᱚ ᱟᱡ ᱵᱟᱵᱟ ᱥᱟᱞᱟᱜ ᱜᱮ ᱛᱟᱦᱮᱱᱟᱭ᱾ ᱛᱚ ᱩᱱᱠᱤᱱ ᱠᱚ ᱧᱮᱞ ᱵᱟᱲᱟ ᱠᱟᱛᱮ ᱤᱧ ᱫᱩᱧ ᱪᱟᱞᱟᱣᱮᱱᱟ ᱞᱩᱜᱽᱲᱤ ᱠᱚ ᱦᱟᱹᱨ ᱵᱟᱠᱷᱨᱟ᱾ ᱟᱨ ᱛᱮᱦᱮᱧ ᱥᱤᱛᱩᱝ ᱧᱚᱜ ᱞᱮᱫ ᱛᱮ ᱟᱞᱮᱭᱟᱜ ᱵᱮᱰᱥᱤᱴ ᱠᱚ ᱮᱢᱟᱱ ᱠᱚ ᱚᱱᱟ ᱠᱚ ᱱᱟᱥᱮ ᱠᱟᱹᱡ ᱤᱧ ᱥᱟᱯᱷᱟ ᱧᱚᱜ ᱞᱮᱫ ᱛᱟᱦᱮᱸᱫ᱾ ᱟᱨ ᱫᱤᱱ ᱜᱮ ᱡᱟᱹᱯᱩᱫᱮᱜᱼᱟᱭ ᱥᱮ ᱵᱮᱥ ᱵᱟᱭ ᱵᱩᱡᱷᱟᱹᱜ ᱠᱟᱱᱟ ᱠᱷᱟᱹᱞᱤ᱾ ᱛᱚ ᱱᱚᱣᱟ ᱠᱚ ᱦᱟᱹᱨ ᱵᱟᱲᱟ ᱠᱟᱛᱮ ᱱᱟᱦᱟᱜ ᱞᱟᱛᱟᱨ ᱥᱮᱱ ᱪᱟᱞᱟᱣ ᱛᱮ ᱥᱟᱦᱟᱱ ᱠᱚ ᱩᱢᱩᱞ ᱵᱟᱲᱟ ᱛᱮᱜᱮ ᱫᱟᱜ ᱮ ᱧᱩᱨ ᱩᱛᱟᱹᱨ ᱠᱮᱜᱼᱟ ᱟᱨ ᱯᱩᱨᱟᱹᱧ ᱞᱚᱦᱚᱫ ᱮᱱᱟ᱾ ᱤᱱᱟᱹ ᱠᱷᱟᱱ ᱫᱚ ᱵᱚᱫᱚᱞ ᱵᱟᱲᱟ ᱦᱩᱭᱮᱱᱟ ᱟᱨ ᱵᱟᱵᱟ ᱦᱚᱸ ᱢᱟᱨᱠᱮᱴ ᱥᱮᱱᱮ ᱪᱟᱞᱟᱣ ᱮᱱᱟᱭ᱾ ᱛᱚ ᱚᱸᱰᱮ ᱪᱷᱟᱛᱚ ᱠᱷᱚᱱ ᱨᱩᱣᱟᱹᱲ ᱠᱟᱛᱮ ᱥᱟᱦᱟᱱ ᱠᱚ ᱥᱟᱢᱵᱟᱣ ᱥᱚᱢᱚᱭ ᱜᱮ ᱱᱟᱦᱟᱜ ᱫᱟᱜ ᱡᱟᱹᱯᱩᱫ ᱫᱚ ᱧᱟᱢ ᱠᱮᱫ ᱞᱮᱭᱟ᱾ ᱟᱨ ᱱᱩᱠᱤᱱ ᱧᱮᱞ ᱠᱤᱱ ᱯᱮ, ᱫᱟᱜ ᱠᱚ ᱦᱮᱡ ᱮᱱᱟ, ᱫᱟᱜ ᱠᱚ ᱢᱩᱪᱟᱹᱫ ᱠᱮᱜᱼᱟ, ᱮᱱᱛᱮ ᱨᱮᱦᱚᱸ ᱱᱩᱠᱤᱱᱟᱜ ᱠᱷᱮᱞ ᱫᱚ ᱵᱟᱭ ᱪᱟᱵᱟᱜ ᱠᱟᱱᱟ, ᱧᱩᱛᱩᱜ ᱠᱟᱱ ᱨᱮᱦᱚᱸ᱾ ᱟᱨ ᱩᱠᱩ ᱩᱠᱩ ᱠᱤᱱ ᱠᱷᱮᱞ ᱠᱟᱱᱟ, ᱟᱡ ᱵᱟᱵᱟᱭ ᱚᱠᱟᱭᱮᱱᱟ, ᱩᱱᱤ ᱜᱮ ᱫᱷᱟᱣᱲᱟ ᱫᱷᱩᱲᱤ ᱯᱟᱱᱛᱮ ᱪᱷᱩᱴᱟᱹᱣ ᱠᱟᱱᱟᱭ ᱵᱤᱴᱤ ᱫᱚ᱾ ᱛᱚ ᱱᱩᱠᱤᱱᱟᱜ ᱠᱷᱮᱞᱰᱩ ᱫᱚ ᱵᱟᱭ ᱪᱟᱵᱟᱜᱼᱟ, ᱥᱟᱨᱟ ᱜᱷᱟᱱᱮ ᱠᱷᱮᱞ ᱟᱠᱟᱭ ᱠᱤᱱ ᱛᱟᱦᱮᱱᱟᱠᱤᱱ, ᱧᱟᱯᱟᱢ ᱟᱠᱟᱱ ᱠᱷᱟᱱ ᱠᱤᱱ᱾ ᱟᱨ ᱧᱮᱞ ᱫᱟᱲᱮᱭᱟᱭ ᱠᱟᱱᱟ ᱯᱮ ᱱᱤᱛᱚᱜ ᱟᱡ ᱵᱟᱵᱟᱭ ᱯᱟᱸᱡᱟᱭᱮ ᱠᱟᱱᱟ, ᱯᱟᱸᱡᱟ ᱨᱮᱜᱮ ᱢᱮᱱᱟᱭᱟ ᱱᱟᱦᱟᱜ, ᱦᱟᱱᱟ ᱫᱩᱣᱟᱹᱨ ᱱᱚᱣᱟ ᱫᱩᱣᱟᱹᱨ ᱜᱚᱴᱟᱭ ᱯᱟᱸᱡᱟ ᱟᱹᱪᱩᱨ ᱨᱮᱜᱮ ᱢᱮᱱᱟᱭᱟ᱾ ᱛᱚ ᱤᱧ ᱦᱚᱸ ᱠᱟᱹᱡ ᱤᱧ ᱯᱟᱸᱡᱟ ᱧᱚᱜ ᱠᱮᱫᱮᱭᱟ ᱟᱨᱤᱧ ᱧᱮᱞᱮ ᱠᱟᱱ ᱛᱟᱦᱮᱱ ᱠᱤ ᱧᱟᱢᱮ ᱠᱟᱱᱟᱭ ᱥᱮ ᱵᱟᱝᱟ ᱢᱮᱱᱛᱮ᱾ ᱟᱨ ᱱᱚᱛᱮ ᱨᱮ ᱦᱩᱲᱩ ᱠᱟᱹᱡ ᱤᱧ ᱦᱮᱰᱮᱡ ᱞᱮᱫ ᱛᱟᱦᱮᱱ, ᱚᱱᱟᱜᱮ ᱟᱹᱭᱩᱵ ᱵᱮᱲᱟ ᱫᱚᱧ ᱛᱤᱠᱤ ᱠᱟᱜ ᱠᱟᱱᱟ᱾ ᱟᱨ ᱥᱟᱦᱟᱱ ᱢᱟᱧ ᱞᱚᱦᱚᱫ ᱦᱚᱪᱚ ᱞᱮᱫ ᱛᱟᱦᱮᱱ, ᱥᱟᱦᱟᱱ ᱡᱩᱞ ᱞᱟᱹᱜᱤᱫ ᱛᱮ ᱯᱩᱨᱟᱹ ᱢᱩᱥᱠᱤᱞ, ᱯᱩᱨᱟᱹ ᱚᱫᱟ ᱥᱟᱦᱟᱱ, ᱢᱟᱱᱮ ᱟᱹᱰᱤ ᱠᱚᱥᱴᱚ ᱛᱮ ᱡᱩᱞ ᱵᱟᱲᱟ ᱦᱩᱭᱱᱟ ᱟᱨ ᱦᱩᱲᱩ ᱠᱚ ᱛᱤᱠᱤ ᱦᱩᱭᱱᱟ᱾ ᱟᱨ ᱵᱤᱴᱤ ᱠᱟᱹᱡ ᱯᱟᱲᱦᱟᱜ ᱤᱧ ᱫᱩᱲᱩᱵ ᱠᱮᱫᱮᱭᱟ᱾ ᱡᱟᱦᱟᱸ ᱠᱮᱫ ᱜᱮ ᱚᱱᱟ ᱱᱟᱦᱟᱜ ᱡᱤᱨᱟᱯᱩᱨ ᱠᱷᱚᱱ ᱱᱟᱦᱟᱜ ᱠᱚᱭ ᱤᱭᱟᱹᱭ᱾ ᱟᱢ ᱚᱞ ᱢᱮᱥᱮ, ᱩᱱᱟᱹᱜ ᱠᱟᱛᱷᱟ ᱫᱚ ᱵᱟᱝ, ᱟᱫᱚ ᱦᱮᱸ ᱞᱟᱹᱭ ᱢᱮ᱾ ᱪᱮᱫ ᱚᱱᱟ ᱯᱮ ᱚᱞ ᱟᱠᱟᱫ ᱠᱚ? ᱠᱷᱟᱹᱞᱤ ᱧᱮᱞᱟᱢ᱾ ᱚᱞ ᱫᱚ ᱵᱟᱢ ᱚᱞᱟ᱾ ᱫᱚᱦᱚᱭ ᱢᱮ, ᱫᱚᱦᱚᱭ ᱢᱮ, ᱚᱞ ᱜᱚᱫ ᱠᱟᱜ ᱢᱮ, ᱛᱟᱨᱯᱚᱨᱮ ᱧᱮᱞ ᱦᱚᱪᱚ ᱢᱮ᱾ ᱚᱞ ᱢᱮ ᱥᱳᱱᱟ᱾ ᱚᱞ ᱢᱮ᱾ ᱱᱚᱣᱟ, ᱱᱚᱣᱟ ᱚᱞ ᱢᱮ, ᱱᱚᱣᱟ, ᱱᱚᱣᱟ, ᱱᱚᱣᱟ᱾ ᱥᱮ ᱚᱞ ᱢᱮ᱾ ᱪᱮᱫᱟᱜ ᱚᱞ ᱦᱚᱪᱚᱭᱮᱫ ᱢᱮᱭᱟᱭ? ᱯᱩᱞᱤᱥᱚᱜ ᱫᱚᱢ? ᱵᱟᱵᱟ ᱦᱚᱸ᱾ ᱚᱠᱟ ᱠᱚᱨᱮ ᱡᱟᱸᱜᱟᱢ ᱫᱚᱦᱚᱭᱮᱫᱼᱟ ᱟᱢ ᱦᱚᱸ? ᱮᱜᱮᱨ ᱠᱤᱫᱤᱧᱟ ᱥᱮ? ᱦᱮᱸ᱾ ᱡᱟᱸᱜᱟ ᱯᱷᱩᱞᱟᱹᱜ ᱠᱟᱱ ᱛᱟᱢᱟ? ᱚ, ᱡᱟᱸᱜᱟ ᱯᱷᱩᱞᱟᱹᱜᱼᱟ ᱱᱤᱛᱚᱜ ᱫᱚ᱾ ᱩᱱᱤ ᱫᱚ ᱵᱟᱭ ᱚᱞᱚᱜ ᱜᱮᱭᱟ᱾ ᱩᱱᱤ ᱫᱚ ᱵᱟᱱᱟᱭ ᱵᱟᱱᱟᱣ ᱫᱟᱲᱮᱭᱟᱜ ᱠᱟᱱᱟ᱾ ᱟᱨ ᱢᱮᱫ ᱫᱟᱜ ᱛᱟᱭ ᱢᱮ ᱪᱮᱛᱟᱱ ᱨᱮᱜᱮ᱾ ᱫᱮ, ᱚᱞ ᱜᱚᱫ ᱢᱮ, ᱫᱮ, ᱫᱮ, ᱫᱮ᱾ ᱚᱠᱟᱭᱮᱱᱟ ᱢᱮᱫ ᱫᱟᱜ? ᱪᱟᱵᱟᱭᱮᱱᱟ ᱥᱮ? ᱵᱚᱦᱚᱜ ᱦᱟᱹᱥᱩ ᱠᱚ ᱪᱟᱵᱟᱭᱮᱱᱟ, ᱡᱚᱛᱚᱱᱟᱜ ᱪᱟᱵᱟᱭᱮᱱᱟ ᱥᱮ? ᱪᱟᱵᱟᱜᱼᱟ᱾ ᱦᱟᱱᱮ ᱚᱞ ᱢᱮ ᱦᱟᱸᱜ, ᱪᱟᱵᱟᱜᱼᱟ, ᱵᱮᱥᱮᱢ ᱵᱩᱡᱷᱟᱹᱣᱟ᱾ ᱚ, ᱱᱚᱰᱮᱧ ᱥᱟᱵ ᱠᱮᱫ ᱢᱮᱭᱟ᱾ ᱚ, ᱚᱸᱰᱮᱧ ᱥᱟᱵ ᱠᱮᱫ ᱢᱮᱭᱟ᱾ ᱚ, ᱩᱠᱩᱨᱤᱡ ᱪᱮᱫ ᱞᱮᱠᱟ ᱵᱟᱝ ᱵᱩᱡᱷᱟᱹᱜ ᱠᱟᱱᱟ, ᱛᱚ ᱞᱚᱞᱚ ᱦᱚᱸ ᱵᱟᱭ ᱵᱩᱡᱷᱟᱹᱜ ᱠᱟᱱᱟ᱾ ᱢᱩ ᱨᱮ? ᱚᱱᱟ ᱢᱩ ᱨᱮ᱾ ᱢᱟ ᱱᱟᱦᱟᱜ ᱚᱞ ᱢᱮ ᱱᱟᱦᱟᱜ, ᱵᱮᱥᱮᱢ ᱵᱩᱡᱷᱟᱹᱣᱟ, ᱚᱱᱟ ᱞᱚᱞᱚ ᱠᱚ ᱪᱟᱵᱟᱜᱼᱟ ᱱᱟᱦᱟᱜ, ᱚᱞ ᱞᱚᱞᱚ᱾ ᱦᱳᱭ, ᱚᱱᱟ ᱧᱮᱞ ᱢᱮ, ᱚᱱᱛᱮ ᱨᱮ ᱫᱚᱦᱚᱭ ᱢᱮ᱾ ᱱᱮ᱾ ᱚᱞ ᱢᱮᱥᱮ᱾ ᱧᱮᱞ ᱧᱮᱞ ᱛᱮ ᱨᱮᱦᱚᱸ ᱚᱞ ᱢᱮ᱾ ᱱᱚᱜᱼᱚᱭ ᱫᱚ ᱱᱚᱰᱮ ᱚᱞ ᱢᱮ᱾ ᱱᱚᱜᱼᱚ ᱱᱚᱣᱟ ᱚᱞ ᱢᱮ᱾ ᱟᱨ ᱱᱚᱝᱠᱟ ᱫᱚ ᱱᱚᱜᱼᱚᱭ ᱫᱚ᱾ ᱪᱮᱫ ᱢᱮ ᱢᱟ᱾ ᱮᱭᱳ, ᱠᱟᱛᱷᱟ ᱟᱞᱚᱢ ᱥᱮᱬᱟ, ᱩᱞ ᱢᱮ ᱥᱚᱱᱟ, ᱩᱞ ᱢᱮ᱾ ᱱᱚᱰᱮ ᱜᱟᱨ ᱢᱮ᱾ ᱢᱚᱪᱟ ᱠᱷᱚᱱ ᱪᱮᱫ ᱩᱰᱩᱠᱚᱜ ᱠᱟᱱᱟ ᱛᱚᱵᱮ? ᱩᱠᱩᱨ? ᱵᱟᱝ, ᱛᱟᱵᱤᱭᱟᱹ ᱛᱮ ᱩᱰᱩᱠ ᱮ ᱜᱚᱜᱚᱭᱟ᱾ ᱫᱮ, ᱚᱞ ᱢᱮ ᱫᱮ᱾ ᱫᱮ᱾ ᱢᱟᱥᱮ᱾ ᱵᱟᱝ, ᱪᱮᱫ ᱦᱚᱸ ᱵᱟᱝ ᱪᱤᱠᱟᱹ ᱟᱠᱟᱱ ᱛᱟᱢᱟ ᱢᱮᱫ ᱠᱚᱫᱚ᱾ ᱪᱮᱫ ᱦᱚᱸ ᱵᱟᱭ ᱪᱤᱠᱟᱹ ᱠᱟᱱᱟ, ᱵᱮᱥ ᱜᱮᱭᱟ ᱫᱮ᱾ ᱚᱞ ᱢᱮ ᱫᱮ, ᱩᱱᱟᱹᱜ ᱠᱟᱛᱷᱟ ᱪᱮᱫ ᱨᱮᱱᱟᱜ ᱭᱟ? ᱛᱤᱱᱟᱹᱜ ᱚᱞ ᱢᱮ ᱫᱮ᱾ ᱫᱮᱭᱳ᱾ ᱟᱪᱪᱷᱟ, ᱴᱷᱤᱠ ᱜᱮᱭᱟ, ᱵᱟᱢ ᱚᱞ ᱠᱷᱟᱱ ᱫᱚ ᱰᱟᱠ ᱢᱮ ᱫᱮ, ᱰᱟᱠ ᱢᱮ, ᱰᱟᱠ ᱢᱮ, ᱧᱮᱞ ᱧᱮᱞ ᱛᱮ ᱰᱟᱠ ᱢᱮ᱾ ᱢᱟ᱾ ᱠᱟᱹᱴᱩᱵ ᱮᱢ ᱟᱛᱮ᱾ ᱢᱟ᱾ ᱚ, ᱟ ᱯᱚᱨᱮ ᱦᱚᱨᱥᱚ ᱫᱤᱨᱜᱷᱚ ᱤ ᱥᱮ ᱦᱚᱨᱥᱚ ᱫᱤᱨᱜᱷᱚ ᱩ? ᱢᱮᱫ ᱫᱟᱜ ᱜᱮ᱾ ᱢᱟ᱾ ᱫᱟᱞ ᱜᱚᱫ ᱠᱟᱭ ᱢᱟ ᱦᱟᱸᱜ᱾ ᱛᱚ, ᱥᱟᱹᱜᱩᱱ ᱫᱟᱨᱟᱢ ᱥᱟᱱᱟᱢ ᱠᱚᱜᱮ ᱤᱧᱟᱹᱜ ᱤᱭᱩᱴᱩᱵᱽ ᱪᱮᱱᱮᱞ ᱛᱮ᱾ ᱟᱨ ᱱᱤᱛᱚᱜ ᱫᱚ ᱦᱩᱭᱩᱜ ᱠᱟᱱᱟ 12ᱴᱟ ᱞᱮᱠᱟ, ᱟᱨ ᱡᱚᱛᱚᱱᱟᱜ ᱠᱟᱹᱢᱤ ᱠᱚ ᱪᱟᱵᱟ ᱵᱟᱲᱟ ᱠᱟᱛᱮ, ᱡᱚᱢ ᱵᱟᱲᱟ ᱠᱟᱛᱮ, ᱢᱟᱱᱮ ᱩᱢ ᱯᱷᱟᱨᱪᱟ ᱵᱟᱲᱟ ᱠᱟᱛᱮ, ᱡᱚᱢ ᱵᱟᱲᱟ ᱠᱟᱛᱮ ᱟᱯᱮ ᱠᱚ ᱥᱟᱞᱟᱜ ᱱᱤᱛᱚᱜ ᱫᱚᱧ ᱠᱟᱛᱷᱟᱜ ᱠᱟᱱᱟ᱾ ᱟᱨ ᱱᱤᱛᱚᱜ ᱫᱚ ᱱᱟᱦᱟᱜ ᱫᱚᱠᱟᱱ ᱥᱮᱱ ᱨᱮ ᱢᱤᱱᱟᱹᱧᱟ᱾ ᱛᱚ ᱛᱮᱦᱮᱧ ᱱᱚᱝᱠᱟ ᱟᱠᱟᱱ ᱛᱟᱵᱚᱱᱟ ᱥᱮ, ᱥᱮᱛᱟᱜ ᱠᱷᱚᱱ ᱯᱩᱨᱟᱹᱭ ᱡᱟᱹᱯᱩᱫᱮᱜᱼᱟ, ᱟᱨ ᱦᱚᱞᱟ ᱢᱟ ᱤᱧ ᱢᱟ ᱦᱩᱲᱩᱧ ᱛᱤᱠᱤ ᱞᱮᱫ ᱛᱟᱦᱮᱱ, ᱛᱚ ᱚᱲᱟᱜ ᱨᱮᱜᱮ ᱛᱟᱥᱮ ᱦᱩᱭ ᱠᱟᱱᱟ᱾ ᱟᱨ ᱱᱤᱛᱚᱜ ᱫᱚ ᱱᱟᱦᱟᱜ ᱮ ᱛᱷᱤᱨ ᱠᱟᱜᱼᱟ, ᱱᱚᱜᱼᱚᱭ ᱯᱮ ᱧᱮᱞ ᱫᱟᱲᱮᱭᱟᱜ ᱠᱟᱱᱟ ᱯᱷᱟᱨᱪᱟ ᱧᱚᱜ ᱠᱟᱱᱟ᱾ ᱵᱟᱝᱠᱷᱟᱱ ᱥᱮᱛᱟᱜ ᱠᱷᱚᱱᱟᱜ ᱮ ᱡᱟᱹᱯᱩᱫᱮᱜᱼᱟ, ᱢᱟᱱᱮ ᱧᱩᱛ ᱠᱷᱚᱱᱟᱜ ᱯᱩᱨᱟᱹ ᱡᱷᱟᱲ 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 ᱮ ᱡᱟᱹᱯᱩᱫᱮᱜᱼᱟ᱾ ᱛᱚ ᱟᱹᱰᱤ ᱫᱩᱠ ᱵᱩᱡᱷᱟᱹᱜᱼᱟ ᱱᱚᱜᱼᱚ ᱱᱚᱝᱠᱟ ᱦᱩᱲᱩ ᱠᱚᱢ ᱦᱮᱰᱮᱡ ᱛᱤᱠᱤ ᱠᱟᱜᱼᱟ ᱟᱨ ᱵᱟᱢ ᱨᱚᱦᱚᱲ ᱫᱟᱲᱮᱭᱟᱜᱼᱟ, ᱜᱩᱢᱟᱹᱜᱼᱟ᱾ ᱛᱚ ᱤᱧ ᱦᱚᱸ ᱟᱹᱰᱤ ᱫᱩᱠ ᱜᱤᱧ ᱵᱩᱡᱷᱟᱹᱣᱮᱫ ᱛᱟᱦᱮᱱ ᱛᱮᱦᱮᱧ ᱫᱚ᱾ ᱟᱨ ᱦᱚᱨ ᱫᱷᱟᱨᱮ ᱨᱮ ᱛᱤᱸᱜᱩ ᱠᱟᱛᱮ ᱫᱚᱠᱟᱱ ᱠᱚ ᱧᱮᱞ ᱵᱟᱲᱟᱭᱮᱫ ᱠᱚᱣᱟᱧ ᱦᱚᱲ ᱠᱚ᱾ ᱟᱨ ᱛᱮᱦᱮᱧ ᱫᱚ ᱜᱚᱲᱟ ᱠᱷᱚᱱ ᱰᱟᱹᱝᱨᱤ ᱠᱚᱦᱚᱸ ᱵᱟᱞᱮ ᱩᱰᱩᱠ ᱟᱠᱟᱫ ᱠᱚ ᱛᱟᱞᱮᱭᱟ, ᱜᱚᱲᱟ ᱠᱚᱨᱮ ᱜᱮᱞᱮ ᱛᱚᱞ ᱟᱠᱟᱫ ᱠᱚᱣᱟ, ᱚᱱᱟ ᱠᱚᱨᱮ ᱜᱮ ᱡᱚᱢ ᱞᱮ ᱮᱢᱟ ᱠᱚ ᱠᱟᱱᱟ᱾ ᱟᱨ ᱱᱤᱛᱚᱜ ᱜᱮ ᱱᱟᱦᱟᱜ ᱮ ᱛᱷᱤᱨ ᱟᱠᱟᱫᱼᱟ ᱢᱤᱫ ᱜᱷᱟᱹᱲᱤᱡ ᱞᱟᱹᱜᱤᱫ, ᱡᱩᱫᱤ ᱟᱨ ᱢᱤᱫ ᱜᱷᱟᱹᱲᱤᱡ ᱜᱟᱱ ᱱᱚᱝᱠᱟ ᱜᱮ ᱛᱷᱤᱨᱟ, ᱤᱱᱟᱹ ᱠᱷᱟᱱ ᱫᱚ ᱱᱤᱭᱟᱹ ᱥᱩᱨ ᱠᱚᱨᱮ ᱜᱮ ᱪᱟᱹᱰᱭᱟᱹᱣ ᱵᱟᱲᱟ ᱦᱩᱭᱩᱜᱼᱟ ᱱᱟᱦᱟᱜ᱾ ᱛᱚ ᱧᱮᱞ ᱞᱮᱜᱮ ᱪᱮᱫ ᱪᱤᱠᱟᱹᱜ ᱠᱟᱱᱟ ᱱᱟᱦᱟᱜ᱾ ᱚᱦᱚ, ᱟᱨ ᱢᱤᱫᱴᱟᱝ ᱡᱤᱱᱤᱥ, ᱟᱹᱰᱤ ᱫᱤᱱ ᱠᱷᱚᱱᱟᱜ ᱠᱚᱢᱲᱟᱧ ᱫᱚᱦᱚ ᱟᱠᱟᱫ ᱟᱹᱧ, ᱡᱚᱢᱟᱹᱧ ᱡᱚᱢᱟᱹᱧ, ᱵᱤᱴᱤ ᱟᱹᱜᱩᱣᱟᱫᱤᱧ ᱛᱟᱦᱮᱱ ᱠᱚᱭᱟᱛᱮ᱾ ᱛᱚ ᱚᱱᱟ ᱫᱚᱧ ᱦᱤᱲᱤᱧ ᱟᱠᱟᱫᱼᱟ᱾ ᱱᱤᱛᱚᱜ ᱵᱷᱤᱰᱤᱭᱳ ᱵᱮᱱᱟᱣ ᱵᱮᱱᱟᱣ ᱛᱩᱞᱩᱡ ᱜᱤᱧ ᱩᱭᱦᱟᱹᱨ ᱧᱟᱢ ᱠᱮᱫᱼᱟ ᱡᱮ ᱠᱚᱢᱲᱟ ᱵᱟᱹᱧ ᱡᱚᱢ ᱟᱠᱟᱫ ᱛᱤᱧᱟᱹ, ᱢᱮᱱᱟᱜ ᱜᱮᱭᱟ ᱢᱮᱱᱛᱮ᱾ ᱛᱚ ᱚᱱᱟ ᱜᱮ ᱱᱟᱦᱟᱜ ᱤᱧ ᱵᱷᱟᱹᱵᱤᱭᱮᱫᱼᱟ ᱡᱚᱢᱟᱹᱧ᱾ ᱛᱚ ᱪᱚᱞᱚ ᱡᱚᱢ ᱞᱮᱜᱮ ᱵᱚᱱ᱾ ᱠᱚᱢᱲᱟ ᱦᱚᱸ ᱛᱤᱧ ᱟᱹᱰᱤ ᱠᱷᱟᱛᱟᱨᱱᱟᱠ ᱡᱟᱭᱜᱟ ᱨᱮᱧ ᱟᱹᱜᱩ ᱟᱠᱟᱫᱼᱟ᱾ ᱚᱱᱟ ᱫᱚ ᱥᱟᱢᱱᱟ ᱥᱮᱫ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱫᱚᱦᱚ ᱛᱮᱜᱮ ᱱᱟᱦᱟᱜ ᱜᱚᱥᱚ ᱪᱟᱵᱟ ᱜᱚᱫ ᱠᱟᱹᱧ᱾ ᱦᱩᱭᱱᱟ 3 ᱫᱤᱱ ᱜᱟᱱ ᱦᱩᱭᱱᱟ ᱟᱹᱜᱩ ᱠᱟᱛᱮ ᱮᱢ ᱠᱟᱹᱫᱤᱧᱟ ᱦᱮᱞᱮ᱾ ᱡᱚᱢ ᱜᱮ ᱵᱟᱹᱧ ᱮᱢ ᱠᱟᱜᱼᱟ᱾ ᱛᱚ ᱪᱚᱞᱚ ᱡᱚᱢ ᱞᱮᱜᱤᱧ ᱛᱮᱦᱮᱧ ᱛᱟᱵᱚᱱ ᱫᱚ, ᱟᱨ ᱟᱯᱮ ᱦᱚᱸ ᱥᱟᱶ ᱨᱮ ᱛᱟᱦᱮᱱ ᱛᱟᱵᱚᱱ ᱯᱮ, ᱦᱳᱭ ᱪᱮ᱾ ᱛᱚ ᱵᱤᱴᱤ ᱢᱟᱯᱮ ᱧᱮᱞ ᱠᱮᱫᱮᱭᱟ, ᱚᱞᱚᱜ ᱫᱩᱲᱩᱵ ᱞᱮᱠᱷᱟᱱ ᱜᱮ ᱩᱱᱟᱹᱜ ᱮ ᱱᱚᱠᱷᱨᱟᱭᱟ᱾ ᱟᱯᱮ ᱠᱚᱨᱮᱱ ᱜᱤᱫᱽᱨᱟᱹ ᱠᱚᱫᱚ ᱠᱚ ᱱᱚᱠᱷᱨᱟᱭᱟ ᱥᱮ ᱵᱟᱝᱟ, ᱞᱟᱹᱭ ᱧᱚᱜ ᱟᱹᱧ ᱯᱮ᱾ ᱟᱨ ᱱᱚᱜᱼᱚ ᱱᱚᱣᱟ ᱠᱚᱢᱲᱟ ᱫᱚ ᱵᱤᱴᱤ ᱜᱮ ᱠᱚᱭ ᱟᱹᱜᱩᱣᱟᱫᱤᱧ ᱛᱟᱦᱮᱱ ᱥᱩᱨ ᱚᱲᱟᱜ ᱠᱷᱚᱱ, ᱢᱟᱱᱮ ᱟᱡ ᱡᱟᱦᱟᱱᱟᱜ ᱠᱚ ᱮᱢᱟᱭᱟ ᱠᱚ, ᱤᱧ ᱞᱟᱹᱜᱤᱫ ᱦᱚᱸ ᱟᱹᱜᱩ ᱟᱛᱮ ᱦᱤᱡᱩᱜ ᱜᱮᱭᱟᱭ, ᱥᱟᱨᱮᱡ ᱟᱹᱧ ᱜᱮᱭᱟᱭ, ᱡᱟᱦᱟᱸ ᱞᱮᱠᱟᱛᱮ ᱪᱩᱯᱩᱫ ᱟᱛᱮ ᱦᱮᱡ ᱠᱚᱜᱼᱟᱭ᱾ ᱟᱨ ᱢᱤᱛᱟᱹᱧᱟ, "ᱱᱚᱣᱟ ᱫᱚ ᱟᱢ ᱞᱟᱹᱜᱤᱫ᱾" ᱟᱨ ᱤᱧ ᱢᱟ ᱡᱚᱡᱚ ᱠᱷᱚᱴᱟ ᱡᱚᱢ ᱨᱤᱱᱤᱡ ᱡᱩᱢᱲᱤ, ᱠᱚᱢᱲᱟ ᱩᱨ ᱩᱨ ᱛᱮ ᱠᱷᱟᱹᱞᱤ ᱩᱞᱤ ᱫᱟᱜ ᱠᱚᱢᱟ ᱵᱟᱨᱚ ᱪᱟᱵᱟᱜ ᱠᱟᱱ ᱛᱤᱧᱟᱹ᱾ ᱛᱚ ᱧᱮᱞ ᱫᱟᱲᱮᱭᱟᱜ ᱠᱟᱱᱟ ᱯᱮ ᱛᱤᱱᱟᱹᱜ ᱪᱮᱦᱨᱟ ᱧᱮᱞᱚᱜ ᱠᱟᱱᱟ, ᱟᱨ ᱧᱮᱞ ᱜᱮ ᱱᱚᱝᱠᱟ ᱧᱮᱞᱚᱜ ᱠᱟᱱᱟ, ᱠᱤᱱᱛᱩ ᱟᱹᱰᱤ ᱥᱤᱵᱤᱞ ᱜᱮ ᱛᱟᱦᱮᱱ ᱱᱚᱣᱟ ᱠᱚᱢᱲᱟ ᱫᱚ᱾ ᱵᱤᱴᱤ ᱟᱡ ᱵᱟᱵᱟ ᱚᱱᱛᱮ ᱨᱮ ᱯᱷᱳᱱ ᱛᱮ ᱠᱟᱛᱷᱟᱜ ᱠᱟᱱᱟᱭ ᱟᱨ ᱤᱧ ᱫᱚ ᱱᱚᱛᱮ ᱨᱮ ᱛᱟᱵᱚᱱ ᱠᱚᱢᱵᱲᱟᱧ ᱡᱚᱢᱮᱜᱼᱟ, ᱠᱚᱢᱞᱟ᱾ ᱟᱨ ᱛᱮᱦᱮᱧ ᱫᱚ ᱜᱷᱩᱲᱤ ᱜᱷᱩᱲᱤ ᱫᱟᱜ ᱡᱟᱹᱯᱩᱫᱮᱫ ᱠᱷᱟᱹᱛᱤᱨ ᱛᱮ ᱪᱮᱫ ᱦᱚᱸ ᱵᱷᱤᱰᱤᱭᱳ ᱠᱚᱦᱚᱸ ᱵᱟᱹᱧ ᱨᱟᱠᱟᱵ ᱟᱠᱟᱫ ᱛᱟᱦᱮᱱ᱾ ᱟᱨ ᱱᱤᱛᱚᱜ ᱫᱚ ᱠᱟᱭᱨᱟ ᱵᱟᱦᱟᱧ ᱥᱟᱞᱟ ᱠᱟᱜ ᱠᱟᱱᱟ, ᱪᱮᱫᱟᱜ ᱥᱮ ᱩᱛᱩ ᱦᱩᱭᱩᱜᱼᱟ ᱱᱟᱦᱟᱜ, ᱟᱨ ᱱᱚᱣᱟ ᱥᱟᱞᱟ ᱜᱮ ᱟᱹᱰᱤ ᱜᱷᱟᱹᱲᱤᱡ ᱥᱚᱢᱚᱭᱮ ᱦᱟᱛᱟᱣᱟᱭ᱾ ᱚᱱᱟ ᱪᱤᱠᱟᱹᱛᱮ ᱱᱤᱛᱚᱜ ᱜᱮ ᱯᱷᱟᱸᱠᱟ ᱴᱟᱭᱤᱢ ᱨᱤᱧ ᱥᱟᱞᱟ ᱠᱟᱜ ᱠᱟᱱᱟ᱾ ᱟᱨ ᱱᱚᱜᱼᱚ ᱱᱚᱝᱠᱟ ᱡᱟᱦᱟᱸ ᱢᱟᱱ ᱛᱟᱦᱟᱸ ᱵᱷᱤᱰᱤᱭᱳᱧ ᱵᱮᱱᱟᱣ ᱠᱟᱜ ᱠᱟᱱ ᱛᱟᱵᱚᱱᱟ᱾ ᱟᱨ ᱵᱟᱰᱟᱭ ᱜᱮᱭᱟ ᱯᱮ, ᱟᱵᱚ ᱠᱚᱣᱟᱜ ᱞᱟᱭᱤᱯᱷ ᱫᱚ ᱨᱤᱞᱮᱴᱮᱰ ᱫᱷᱟᱨᱟ ᱜᱮᱭᱟ ᱡᱷᱚᱛᱚ ᱦᱚᱲᱟᱜ ᱜᱮ᱾ ᱟᱨ ᱮᱱᱴᱟᱨᱴᱮᱱᱢᱮᱱᱴ ᱞᱮᱠᱟ ᱵᱷᱤᱰᱤᱭᱳ ᱵᱮᱱᱟᱣ ᱞᱟᱹᱜᱤᱫ ᱫᱚ ᱱᱟ ᱡᱮ ᱟᱵᱚᱣᱟᱜ ᱠᱚᱱᱰᱤᱥᱚᱱ ᱢᱮᱱᱟᱜᱼᱟ, ᱱᱟ ᱡᱮ ᱥᱤᱪᱩᱭᱮᱥᱚᱱ ᱚᱱᱠᱟ ᱢᱮᱱᱟᱜᱼᱟ, ᱱᱟ ᱡᱮ ᱥᱟᱯᱳᱨᱴᱟᱨ ᱚᱱᱠᱟ ᱧᱟᱢᱚᱜ ᱠᱟᱱᱟ ᱥᱟᱯᱳᱨᱴ ᱠᱚ᱾ ᱛᱚ ᱡᱟᱦᱟᱸ ᱛᱤᱱᱟᱹᱜ ᱥᱚᱢᱵᱷᱚᱵ ᱱᱤᱡᱮᱨᱟᱜ ᱠᱳᱥᱤᱥ ᱛᱮ ᱵᱮᱱᱟᱣ ᱵᱟᱲᱟ ᱦᱩᱭᱩᱜ ᱠᱟᱱᱟ ᱵᱷᱤᱰᱤᱭᱳ᱾ ᱛᱟᱨᱯᱚᱨᱮ ᱱᱚᱣᱟ ᱡᱟᱦᱟᱸ ᱯᱞᱟᱴᱯᱷᱚᱨᱢ ᱨᱮ ᱡᱟᱸᱜᱟ ᱮᱢ ᱦᱩᱭ ᱠᱟᱱᱟ, ᱤᱭᱩᱴᱩᱵᱽ ᱠᱚ ᱮᱢᱟᱱ ᱠᱚ, ᱱᱚᱣᱟ ᱠᱚᱨᱮ ᱫᱚ ᱡᱟᱦᱟᱸ ᱛᱤᱱᱟᱹᱜ ᱦᱚᱲ ᱮᱱᱜᱮᱡᱽ ᱮᱢ ᱫᱚᱦᱚ ᱫᱟᱲᱮᱭᱟᱠᱚᱣᱟ᱾ ᱱᱤᱡᱮ ᱛᱮᱦᱚᱸ ᱵᱟᱲᱟᱭᱚᱜ ᱠᱟᱱ ᱜᱮᱭᱟ ᱡᱮ ᱱᱤᱡᱮ ᱠᱚᱱᱴᱮᱱᱴ ᱠᱨᱤᱭᱮᱴ ᱮᱫ ᱟᱢ, ᱢᱟᱱᱮ ᱤᱧᱟᱹᱜ ᱵᱷᱤᱰᱤᱭᱳ ᱨᱮᱫᱚ ᱮᱱᱜᱮᱡᱽᱢᱮᱱᱴ ᱩᱱᱟᱹᱜ ᱵᱟᱠᱚ ᱦᱤᱡᱩᱜᱼᱟ ᱢᱮᱱᱛᱮ ᱵᱩᱡᱷᱟᱹᱣ ᱧᱟᱢᱚᱜ ᱠᱟᱱ ᱜᱮᱭᱟ᱾ ᱪᱮᱫᱟᱜ ᱥᱮ ᱟᱞᱮ ᱵᱮᱱᱟᱣ ᱦᱚᱲ ᱜᱮ, ᱢᱟᱱᱮ ᱠᱷᱩᱫ ᱤᱧ ᱵᱮᱱᱟᱣ ᱦᱚᱲ ᱜᱮ ᱤᱧ ᱥᱟᱴᱤᱥᱯᱷᱮᱠᱥᱚᱱ ᱵᱟᱹᱧ ᱵᱩᱡᱷᱟᱹᱣᱟ᱾ ᱛᱚ ᱮᱱᱛᱮ ᱨᱮᱦᱚᱸ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚᱯᱮ ᱦᱤᱲᱤᱧᱟ᱾